Happy New Year. ᱟᱨ ᱠᱚ ᱢᱮᱱᱟ, ᱠᱷᱮᱞᱟ ᱦᱚᱵᱮ᱾ ᱱᱩᱭ ᱫᱚ ᱱᱟᱦᱟᱜ, ᱱᱩᱭ ᱫᱚ ᱥᱟᱢᱵᱤᱫᱷᱟᱱᱤ ᱢᱟᱢᱚ ᱦᱚᱧᱦᱟᱨᱤᱧ ᱯᱷᱩᱞ ᱛᱮᱫ ᱠᱟᱱᱟᱭ ᱱᱟᱦᱟᱜ, ᱦᱮᱸ ᱪᱮ? ᱟᱵᱚ ᱱᱟᱦᱟᱜ ᱱᱚᱰᱮ ᱵᱤᱨᱥᱟᱹ ᱢᱩᱱᱰᱟᱹ ᱦᱟᱜ ᱥᱴᱮᱪᱩ ᱢᱮᱱᱟᱜᱼᱟ, ᱦᱮᱸ ᱪᱮ? ᱟᱫᱚ ᱱᱚᱰᱮ ᱠᱟᱹᱴᱤᱡ ᱱᱟᱦᱟᱜ ᱞᱮ ᱜᱚᱰ ᱡᱚᱦᱟᱨ ᱧᱚᱜᱮᱜᱼᱟ᱾ ᱪᱮᱫᱟᱜ ᱟᱵᱚ ᱱᱚᱣᱟ 1 ᱡᱟᱱᱩᱣᱟᱨᱤ ᱨᱮ ᱟᱵᱚ ᱟᱹᱫᱤᱵᱟᱹᱥᱤ ᱪᱮᱛᱟᱱ ᱨᱮ ᱟᱹᱰᱤ ᱚᱱᱱᱟᱭ ᱚᱛᱛᱟᱪᱟᱨ ᱦᱩᱭ ᱞᱮᱱᱟ ᱥᱟᱨᱟᱭᱠᱮᱞᱟ ᱠᱷᱟᱨᱥᱟᱣᱟ ᱨᱮ᱾ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱚᱱᱟ ᱥᱟᱶᱛᱮ ᱱᱟᱦᱟᱜ ᱛᱮᱦᱮᱧ ᱫᱚ ᱱᱟᱦᱟᱜ ᱱᱟᱣᱟ ᱥᱮᱨᱢᱟ ᱠᱟᱱᱟ, ᱦᱮᱯᱤ ᱱᱤᱭᱩ ᱤᱭᱟᱨ ᱠᱟᱱᱟ, ᱤᱝᱨᱮᱡᱤ ᱱᱟᱣᱟ ᱥᱮᱨᱢᱟ ᱠᱟᱱᱟ ᱱᱟᱦᱟᱜ, ᱟᱵᱚ ᱥᱟᱱᱛᱟᱲᱟᱜ ᱱᱟᱣᱟ ᱥᱮᱨᱢᱟ ᱫᱚ ᱵᱟᱝ ᱠᱟᱱᱟ, ᱦᱮᱸ ᱪᱮ? ᱟᱫᱚ ᱱᱚᱣᱟ ᱫᱷᱟᱹᱨᱛᱤ ᱨᱮ ᱢᱮᱱᱟᱢ ᱠᱷᱟᱱ ᱫᱚ ᱡᱚᱛᱚ ᱡᱟᱹᱛᱤ ᱠᱚᱣᱟᱜ ᱜᱮ ᱢᱟᱱᱟᱣ ᱵᱟᱛᱟᱣ ᱦᱩᱭᱩᱜᱼᱟ᱾ ᱛᱚ ᱚᱱᱟ ᱦᱤᱥᱟᱹᱵ ᱛᱮ ᱱᱟᱦᱟᱜ ᱤᱝᱨᱮᱡᱤ ᱱᱟᱣᱟ ᱥᱟᱞ ᱦᱤᱥᱟᱹᱵ ᱛᱮ ᱫᱚ ᱱᱟᱥᱮᱱᱟᱜ ᱡᱚᱛᱚ ᱠᱚᱜᱮ ᱦᱮᱯᱤ ᱱᱤᱭᱩ ᱤᱭᱟᱨ, ᱦᱮᱸ ᱪᱮ? ᱟᱨ ᱛᱟᱵᱚᱱ ᱱᱟᱦᱟᱜ ᱛᱟᱭᱚᱢ ᱥᱮᱫ ᱨᱮ ᱢᱮᱱᱟᱜ ᱠᱚ ᱛᱟᱵᱚᱣᱟ ᱟᱵᱚᱨᱮᱱ ᱯᱩᱨᱩᱫᱷᱩᱞ ᱠᱚ, ᱜᱚᱢᱠᱮ ᱠᱚ, ᱦᱮᱸ ᱪᱮ? ᱩᱱᱠᱩ ᱠᱚ ᱠᱟᱹᱴᱤᱡ ᱵᱚᱱ ᱨᱚᱲ ᱧᱚᱜ ᱦᱚᱪᱚ ᱠᱚᱣᱟ ᱪᱮᱫ ᱠᱚ ᱞᱟᱹᱭᱮᱜᱼᱟ, ᱦᱮᱸ ᱪᱮ? ᱱᱚᱛᱮ ᱨᱮ ᱛᱟᱵᱚᱱ ᱯᱨᱚᱛᱷᱚᱢ ᱨᱮᱫᱚ ᱱᱟᱦᱟᱜ ᱱᱩᱭ ᱚᱱᱚᱱᱛᱚ ᱵᱚᱭᱦᱟ ᱛᱟᱵᱚᱱ ᱪᱮᱫ ᱠᱚᱭ ᱞᱟᱹᱭ ᱧᱚᱜᱟ? ᱢᱟᱥᱮ ᱱᱟᱣᱟ ᱥᱮᱨᱢᱟ ᱨᱮ ᱪᱮᱫ ᱠᱚᱢ ᱞᱟᱹᱭ ᱧᱚᱜ ᱟᱠᱚᱣᱟ ᱦᱚᱲ ᱠᱚ? ᱡᱚᱦᱟᱨ ᱜᱮ ᱥᱟᱱᱟᱢ ᱠᱚᱜᱮ, ᱱᱟᱣᱟ ᱥᱮᱨᱢᱟ ᱨᱮᱱᱟᱜ ᱦᱮᱯᱤ ᱱᱤᱭᱩ ᱤᱭᱟᱨ᱾ ᱛᱚ ᱟᱞᱮ ᱦᱚᱸ ᱱᱟᱜ ᱦᱚᱞᱟ ᱢᱟ ᱯᱨᱳᱜᱨᱟᱢ ᱛᱟᱦᱮᱸ ᱠᱟᱱᱟ᱾ ᱦᱳᱭ᱾ ᱛᱚ ᱟᱹᱰᱤ ᱢᱚᱡᱽ ᱞᱮ ᱯᱨᱳᱜᱨᱟᱢ ᱠᱮᱜᱼᱟ ᱟᱨ ᱱᱟᱣᱟ ᱥᱮᱨᱢᱟ ᱦᱚᱸ ᱢᱚᱡᱽ ᱜᱮ ᱵᱩᱡᱷᱟᱹᱜ ᱠᱟᱱᱟ᱾ ᱟᱫᱚ ᱥᱟᱱᱟᱢ ᱠᱚᱜᱮ ᱟᱯᱮ ᱦᱚᱸ ᱢᱚᱡᱽ ᱢᱚᱥᱛᱤ ᱛᱟᱵᱚᱱ ᱯᱮ᱾ ᱟᱫᱚ ᱤᱱᱟᱹ ᱢᱮᱱ ᱠᱟᱛᱮ ᱢᱟ ᱥᱟᱱᱟᱢ ᱠᱚᱜᱮ ᱡᱚᱦᱟᱨ᱾ ᱱᱚᱛᱮ ᱨᱮ ᱛᱟᱵᱚᱱ ᱟᱨᱥᱤ ᱵᱟᱹᱵᱩ ᱪᱮᱫ ᱮ ᱞᱟᱹᱭᱮᱜᱼᱟ? ᱟᱨ ᱪᱮᱫ ᱵᱟᱝ ᱞᱟᱹᱭᱟ, ᱨᱟᱵᱟᱝ ᱜᱮ ᱵᱩᱡᱷᱟᱹᱜ ᱠᱟᱱᱟ ᱥᱮᱛᱟᱜ ᱥᱮᱛᱟᱜ᱾ ᱟᱨ ᱥᱟᱱᱟᱢ ᱠᱚᱜᱮ ᱛᱟᱵᱚ ᱛᱮᱦᱮᱧ ᱫᱚ ᱦᱮᱯᱤ ᱱᱤᱭᱩ ᱤᱭᱟᱨ᱾ ᱟᱨ ᱡᱟᱦᱟᱸᱭ ᱜᱮ ᱡᱟᱦᱟᱸ ᱠᱚᱥᱮᱱ ᱯᱤᱠᱱᱤᱠ ᱠᱚᱯᱮ ᱫᱟᱬᱟᱱ ᱠᱟᱱ ᱛᱟᱵᱚᱣᱟ, ᱵᱷᱟᱹᱜᱤ ᱛᱮ ᱫᱟᱬᱟᱱ ᱛᱟᱵᱚᱱ ᱯᱮ᱾ ᱛᱮᱦᱮᱧ ᱜᱟᱯᱟ ᱵᱟᱨᱥᱤᱧ ᱢᱟᱵᱚᱱ ᱫᱟᱬᱟᱱ ᱜᱮᱭᱟ ᱵᱟᱭᱤᱠ ᱠᱚᱛᱮ, ᱜᱟᱹᱰᱤ ᱠᱚᱛᱮ᱾ ᱦᱳᱭ, ᱦᱳᱭ᱾ ᱟᱨ ᱨᱟᱹᱥᱠᱟᱹ ᱢᱟᱵᱚᱱ ᱨᱟᱹᱥᱠᱟᱹ ᱜᱮᱭᱟ, ᱢᱚᱡᱽ ᱢᱚᱥᱛᱤ ᱦᱚᱸ ᱦᱩᱭᱩᱜ ᱜᱮᱭᱟ᱾ ᱚᱱᱟ ᱦᱚᱸ ᱠᱟᱹᱡ ᱢᱟᱱᱮ ᱠᱚᱱᱴᱨᱳᱞ ᱨᱮ ᱛᱟᱦᱮᱸ ᱠᱟᱛᱮ ᱢᱚᱡᱽ ᱢᱚᱥᱛᱤ ᱛᱟᱵᱚᱱ ᱯᱮ, ᱮᱸᱰᱮᱠᱷᱟᱱ ᱫᱚ ᱡᱚᱛᱚ ᱜᱮ ᱴᱷᱤᱠ ᱴᱷᱟᱠ ᱵᱚᱱ ᱛᱟᱦᱮᱱᱟ᱾ ᱢᱟ ᱛᱚᱵᱮ ᱡᱚᱛᱚ ᱜᱮ ᱦᱮᱯᱤ ᱱᱤᱭᱩ ᱤᱭᱟᱨ᱾ ᱟᱨ ᱱᱚᱛᱮ ᱨᱮ ᱛᱟᱵᱚᱱ ᱢᱤᱫᱴᱟᱝ ᱜᱚᱢᱠᱮ ᱢᱮᱱᱟᱭ ᱛᱟᱵᱚᱱᱟ, ᱱᱩᱭ ᱫᱚ ᱡᱟᱨᱯᱟ ᱚᱯᱮᱨᱟ ᱨᱤᱱᱤᱡ ᱢᱮᱱᱮᱡᱟᱨ, ᱯᱷᱤᱞᱰ ᱢᱮᱱᱮᱡᱟᱨ ᱛᱟᱵᱚᱱ᱾ ᱟᱞᱮ ᱢᱟᱨᱮ ᱚᱯᱮᱨᱟ ᱟᱞᱮᱭᱟᱜ, ᱦᱮᱸ ᱪᱮ? ᱦᱚᱸ, ᱢᱟᱨᱮ ᱡᱚᱴᱟᱣ ᱥᱮᱫᱟᱭ ᱛᱟᱵᱚᱱ᱾ ᱢᱟᱥᱮ ᱪᱮᱫ ᱠᱚᱵᱤᱱ ᱞᱟᱹᱭ ᱧᱚᱜᱟ? ᱛᱮᱦᱮᱧ ᱚᱵᱚᱥᱥᱚ ᱢᱟᱱᱮ ᱡᱟᱛᱨᱟ ᱡᱚᱜᱽᱫᱚᱞᱟ ᱞᱤᱧ ᱧᱮᱞ ᱠᱮᱜᱼᱟ, ᱚᱵᱚᱥᱥᱚ ᱟᱹᱰᱤ ᱱᱟᱯᱟᱭ ᱜᱮ ᱡᱟᱛᱨᱟ ᱦᱩᱭᱱᱟ᱾ ᱛᱟᱨᱯᱚᱨᱮ ᱡᱚᱛᱚᱣᱟᱜ ᱜᱮ ᱴᱷᱤᱠ ᱴᱷᱟᱠ ᱪᱟᱹᱞᱩ ᱟᱠᱟᱱ ᱛᱟᱠᱚ, ᱡᱮ ᱵᱮᱥ ᱜᱮᱠᱚ ᱠᱚᱨᱟᱣ ᱠᱮᱜᱼᱟ᱾ ᱛᱟᱨᱯᱚᱨᱮ ᱱᱚᱰᱮ ᱡᱟᱦᱟᱸ ᱠᱚ ᱡᱟᱛᱨᱟᱭᱮᱫᱼᱟ, ᱡᱚᱛᱚ ᱥᱟᱞᱟᱜ ᱪᱤᱱᱦᱟᱹᱯ ᱯᱚᱨᱤᱪᱚᱭ ᱠᱚᱧ ᱧᱟᱢ ᱠᱮᱜᱼᱟ᱾ ᱵᱷᱟᱹᱜᱤ ᱜᱮ ᱚᱵᱚᱥᱥᱚ ᱛᱮᱦᱮᱧ ᱢᱟ ᱱᱟᱣᱟ ᱥᱮᱨᱢᱟ ᱨᱮᱱᱟᱜ, ᱛᱮᱦᱮᱧ ᱢᱟ ᱱᱟᱦᱟᱜ ᱱᱟᱣᱟ ᱥᱮᱨᱢᱟ ᱨᱮᱱᱟᱜ ᱢᱟᱱᱮ ᱪᱮᱫ ᱞᱮᱠᱟ? ᱱᱟᱣᱟ ᱥᱮᱨᱢᱟ ᱵᱚᱞᱚ ᱟᱠᱟᱱᱟ, ᱵᱚᱞᱚ ᱟᱠᱟᱱᱟ᱾ ᱴᱷᱤᱠ ᱴᱷᱟᱠ ᱜᱮᱭᱟ, ᱟᱫᱚ ᱪᱮᱫ ᱞᱮᱠᱟ? ᱟᱹᱰᱤ ᱪᱚᱨᱚᱠ ᱜᱮ ᱴᱷᱤᱠ ᱴᱷᱟᱠ ᱜᱮᱭᱟ ᱚᱵᱚᱥᱥᱚ᱾ ᱦᱳᱭ, ᱦᱳᱭ᱾ ᱟᱨ ᱛᱟᱵᱚᱱ ᱱᱚᱛᱮ ᱨᱮ ᱦᱚᱧᱦᱟᱨᱤᱧ ᱱᱟᱦᱟᱜ ᱱᱩᱭ᱾ ᱦᱮᱯᱤ ᱱᱤᱭᱩ ᱤᱭᱟᱨ ᱡᱚᱛᱚ ᱠᱚᱜᱮ, ᱥᱟᱱᱟᱢ ᱠᱚᱜᱮ᱾ ᱱᱩᱭ ᱫᱚ ᱱᱟᱦᱟᱜ ᱤᱭᱟᱹ ᱤᱧ ᱯᱟᱞᱮᱱ ᱯᱮ ᱪᱤᱱᱦᱟᱹᱣ ᱠᱤᱫᱤᱧ ᱥᱮ ᱵᱟᱯᱮ ᱪᱤᱱᱦᱟᱹᱣ ᱠᱤᱫᱤᱧᱟ ᱯᱮ? ᱡᱟᱶᱟᱭ ᱱᱟᱦᱟᱜ ᱞᱟᱹᱭᱟ᱾ ᱱᱩᱭ ᱫᱚ ᱱᱟᱦᱟᱜ, ᱱᱩᱭ ᱫᱚ ᱥᱟᱢᱵᱤᱫᱷᱟᱬᱤ ᱢᱟᱢᱚ ᱦᱚᱧᱦᱟᱨᱤᱧ ᱯᱷᱩᱞ ᱛᱮᱫ ᱠᱟᱱᱟᱭ ᱱᱟᱦᱟᱜ, ᱦᱮᱸ ᱪᱮ? ᱟᱨ ᱚᱱᱟᱛᱮ ᱱᱟᱦᱟᱜ ᱱᱩᱭ ᱫᱚ ᱱᱟᱦᱟᱜ ᱢᱟᱢᱚ ᱦᱚᱧᱦᱟᱨᱤ, ᱟᱨ ᱧᱩᱛᱩᱢ ᱛᱟᱭ ᱫᱚ ᱱᱟᱦᱟᱜ ᱢᱚᱱᱩ, ᱦᱮᱸ ᱪᱮ? ᱟᱬᱜᱚᱢ ᱠᱚᱭ ᱨᱩ ᱵᱟᱲᱟᱭᱟ, ᱚᱨᱜᱟᱱ ᱱᱟᱦᱟᱜ, ᱚᱨᱜᱟᱱ, ᱦᱮᱸ ᱪᱮ? ᱦᱳᱭ, ᱚᱨᱜᱟᱱᱮ ᱨᱩᱭᱟ, ᱚᱱᱮ ᱟᱹᱰᱤ ᱪᱮᱦᱨᱟ ᱥᱟᱰᱮ ᱫᱚ, ᱨᱟᱦᱟ ᱠᱚ ᱥᱟᱰᱮ ᱫᱚ ᱚᱱᱟ ᱱᱟᱦᱟᱜ᱾ ᱟᱫᱚ ᱪᱮᱫ ᱵᱤᱱ ᱞᱟᱹᱭ ᱧᱚᱜ ᱟᱠᱚᱣᱟ ᱢᱟᱥᱮ? ᱛᱚ ᱱᱟᱣᱟ ᱥᱮᱨᱢᱟ ᱨᱮᱱᱟᱜ ᱢᱟᱱᱮ ᱡᱚᱛᱚ ᱠᱚᱜᱮ ᱢᱟᱱᱮ ᱥᱟᱱᱟᱢ ᱠᱚᱜᱮ ᱡᱚᱦᱟᱨ᱾ ᱛᱚ 2024 ᱢᱟ ᱪᱟᱵᱟᱭᱮᱱᱟ, ᱛᱚ 25 ᱵᱚᱱ ᱦᱮᱡ ᱮᱱᱟ᱾ ᱛᱚ 25 ᱵᱷᱤᱛᱨᱤ ᱨᱮ ᱢᱟᱱᱮ ᱚᱠᱚᱭ ᱠᱚ ᱚᱠᱟ ᱞᱮᱠᱟ ᱢᱟᱱᱮ ᱠᱷᱟᱨᱟᱯ ᱡᱤᱱᱤᱥ ᱠᱚ ᱱᱟᱦᱟᱜ ᱛᱟᱦᱮᱸ ᱠᱟᱱ ᱛᱟᱵᱚᱱᱟ, ᱚᱠᱚᱭ ᱠᱚ ᱱᱟᱦᱟᱜ ᱢᱚᱱᱮ ᱨᱮ, ᱚᱱᱟ ᱠᱚᱫᱚ ᱱᱟᱦᱟᱜ ᱵᱚᱱ ᱵᱟᱹᱛᱤᱞ ᱢᱟ᱾ ᱟᱨ ᱱᱟᱣᱟ ᱥᱮᱨᱢᱟ ᱨᱮᱱᱟᱜ ᱫᱚ ᱱᱟᱣᱟ ᱪᱤᱱᱛᱟᱹ ᱵᱚᱱ ᱟᱹᱜᱩᱭ ᱢᱟ᱾ ᱵᱮᱥ ᱪᱤᱱᱛᱟᱹ᱾ ᱵᱮᱥ ᱪᱤᱱᱛᱟᱹ᱾ ᱡᱟᱦᱟᱸᱭ ᱠᱤ ᱢᱟᱱᱮ ᱟᱵᱚ ᱚᱠᱟ ᱞᱮᱠᱟ ᱵᱚᱱ ᱩᱛᱷᱟᱹᱱᱚᱜᱼᱟ, ᱚᱱᱟ ᱡᱤᱱᱤᱥ ᱵᱚᱱ, ᱟᱨ ᱜᱤᱫᱽᱨᱟᱹ ᱯᱤᱫᱽᱨᱟᱹ ᱠᱚ ᱚᱠᱚᱭ ᱠᱚ ᱱᱟᱦᱟᱜ ᱵᱚᱱ ᱚᱞ ᱯᱟᱲᱦᱟᱣ ᱦᱚᱪᱚᱭᱮᱫ ᱠᱚᱣᱟ, ᱩᱱᱠᱩ ᱠᱚ ᱵᱟᱠᱷᱨᱟ ᱛᱮᱦᱚᱸ ᱵᱚᱱ ᱪᱤᱱᱛᱟᱹ ᱠᱟᱜ ᱢᱟ ᱡᱮ ᱱᱚᱣᱟ ᱫᱚ ᱡᱮ ᱢᱟᱲᱟᱝ ᱥᱮᱨᱢᱟ ᱫᱚ ᱞᱟᱹᱜᱤᱫ ᱛᱮ ᱩᱱᱠᱩ ᱜᱤᱫᱽᱨᱟᱹ ᱯᱤᱫᱽᱨᱟᱹ ᱠᱚ ᱵᱟᱠᱷᱨᱟ ᱛᱮ ᱚᱠᱟ ᱞᱮᱠᱟ ᱛᱮ ᱱᱟᱦᱟᱜ ᱵᱚᱱ ᱴᱷᱟᱹᱣᱠᱟᱹ ᱵᱚᱱ ᱜᱟᱞᱚᱪ ᱫᱟᱲᱮᱭᱟᱜ ᱢᱟ, ᱟᱨ ᱵᱚᱱ ᱩᱱᱠᱩ ᱵᱟᱠᱷᱨᱟ ᱛᱮᱵᱚᱱ ᱠᱟᱹᱢᱤ ᱫᱟᱲᱮᱭᱟᱜ ᱢᱟ᱾ ᱴᱷᱤᱠ᱾ ᱤᱱᱟᱹᱜᱮ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱛᱚ ᱡᱟᱛᱨᱟ ᱛᱮᱦᱮᱧ ᱱᱚᱰᱮ ᱱᱟᱦᱟᱜ ᱡᱟᱦᱟᱸ ᱠᱚ ᱫᱮᱠᱷᱟᱣ ᱠᱮᱜᱼᱟ, ᱡᱟᱛᱨᱟ ᱡᱚᱜᱽ ᱫᱟᱫᱽᱞᱟ, ᱛᱚ ᱩᱱᱠᱩ ᱠᱚᱣᱟᱜ ᱧᱮᱞ ᱵᱟᱲᱟ ᱠᱟᱛᱮᱫ ᱛᱚ ᱪᱤᱱᱛᱟᱹ ᱦᱩᱭᱮᱱᱟ, ᱛᱚ ᱡᱟᱛᱨᱟ ᱫᱚ ᱱᱟᱦᱟᱜ ᱴᱷᱤᱠ ᱜᱮ ᱪᱟᱹᱞᱩᱭᱮᱱᱟ᱾ ᱛᱚ ᱚᱱᱟ ᱵᱷᱤᱛᱨᱤ ᱨᱮ ᱱᱟᱦᱟᱜ ᱛᱚ ᱛᱮᱦᱮᱧ ᱫᱚ ᱱᱟᱦᱟᱜ ᱥᱮᱛᱟᱜ ᱟᱸᱜᱟ ᱦᱩᱭ ᱟᱠᱟᱱᱟ᱾ ᱦᱳᱭ᱾ ᱚᱱᱟ ᱜᱮ ᱦᱩᱭᱩᱜ ᱠᱟᱱᱟ ᱢᱟᱱᱮ ᱱᱟᱣᱟ ᱥᱮᱨᱢᱟ ᱫᱚ ᱱᱟᱦᱟᱜ᱾ ᱦᱳᱭ᱾ ᱛᱚ ᱟᱞᱮ ᱱᱟᱦᱟᱜ ᱵᱟᱸᱫᱷ ᱫᱷᱟᱨᱮ ᱨᱮ ᱢᱮᱱᱟᱜ ᱞᱮᱭᱟ ᱯᱟᱞᱮᱱ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱛᱮ ᱨᱮ᱾ ᱦᱳᱭ, ᱱᱚᱛᱮ ᱨᱮᱯᱮ ᱧᱮᱞ ᱫᱟᱲᱮᱭᱟᱜ ᱠᱟᱱᱟ ᱯᱟᱞᱮᱱ᱾ ᱚᱱᱟ ᱵᱟᱸᱫᱷ ᱫᱷᱟᱨᱮ ᱨᱮᱜᱮ ᱱᱟᱦᱟᱜ ᱟᱞᱮ ᱨᱚᱯᱚᱲ ᱠᱟᱱᱟᱞᱮ᱾ ᱛᱚ ᱡᱷᱚᱛᱚ ᱜᱮ ᱱᱟᱦᱟᱜ ᱢᱟᱱᱮ ᱛᱮᱦᱮᱧ ᱠᱷᱚᱱᱟᱜ ᱫᱚ ᱢᱟᱱᱮ ᱥᱟᱹᱜᱩᱱ ᱡᱚᱦᱟᱨ ᱜᱮ᱾ ᱟᱨ ᱛᱟᱵᱚᱱ ᱱᱟᱦᱟᱜ ᱱᱚᱣᱟ ᱡᱟᱦᱟᱸ ᱵᱚᱥ ᱛᱟᱵᱚᱱ ᱡᱟᱦᱟᱸ ᱟᱠᱚᱴ ᱞᱮᱱ ᱫᱚ, ᱱᱚᱣᱟ ᱩᱢᱚᱨᱯᱩᱨ ᱨᱮ, ᱦᱮᱸ ᱪᱮ, ᱵᱮᱝᱜᱚᱞ ᱨᱮ, ᱫᱤᱱᱟᱡᱽᱯᱩᱨ ᱥᱮᱫ ᱨᱮ, ᱵᱟᱝ, ᱢᱩᱨᱥᱤᱫᱟᱵᱟᱫᱽ ᱥᱮᱱ ᱨᱮ᱾ ᱚᱱᱟ ᱫᱚ ᱱᱟᱦᱟᱜ ᱱᱚᱣᱟ ᱨᱟᱲᱟ ᱦᱮᱡ ᱟᱠᱟᱱ ᱛᱟᱞᱮᱭᱟ, ᱨᱟᱹᱥᱠᱟᱹ ᱠᱷᱚᱵᱚᱨ᱾ ᱟᱨ ᱛᱟᱵᱚ ᱱᱟᱦᱟᱜ ᱛᱤᱱᱟᱹᱜ ᱜᱟᱱ ᱦᱚᱲ ᱥᱟᱞᱟᱜ ᱤᱧ ᱧᱟᱯᱟᱢ ᱦᱚᱪᱚ ᱯᱮ ᱛᱟᱵᱚᱱᱟ ᱟᱞᱮ᱾ ᱟᱨ ᱛᱟᱵᱚ ᱱᱚᱰᱮᱱ ᱠᱚ ᱠᱚᱢᱤᱴᱤ ᱱᱟᱦᱟᱜ, ᱱᱩᱠᱩ ᱫᱚ ᱵᱟᱞᱤᱱᱟᱲ ᱠᱚᱢᱤᱴᱤ ᱠᱟᱱ ᱛᱟᱵᱚᱣᱟ ᱠᱚ, ᱦᱮᱸ ᱪᱮ? ᱟᱨ ᱱᱩᱠᱩ ᱦᱚᱸ ᱟᱹᱰᱤ ᱨᱟᱹᱥᱠᱟᱹ ᱠᱚ ᱵᱩᱡᱷᱟᱹᱣᱟ᱾ ᱪᱮᱫ ᱠᱚᱠᱚ ᱞᱟᱹᱭ ᱧᱚᱜᱟ ᱱᱟᱣᱟ ᱥᱮᱨᱢᱟ ᱨᱮ, ᱢᱟᱥᱮ ᱵᱟᱹᱵᱩ ᱠᱚᱲᱟ ᱛᱟᱵᱚᱱ? ᱥᱮᱨᱢᱟ ᱨᱮ ᱨᱟᱹᱥᱠᱟᱹ ᱵᱩᱡᱷᱟᱹᱣ ᱮᱱᱟ᱾ ᱦᱮᱸ᱾ ᱟᱹᱰᱤ ᱨᱟᱹᱥᱠᱟᱹ ᱠᱟᱛᱮ ᱦᱮᱡ ᱠᱟᱛᱮ ᱚᱸᱰᱮ ᱯᱨᱳᱜᱨᱟᱢ ᱠᱚ ᱫᱮᱠᱷᱟᱣ ᱠᱮᱜᱼᱟ᱾ ᱟᱞᱮ ᱦᱚᱸ ᱟᱹᱰᱤ ᱨᱟᱹᱥᱠᱟᱹ, ᱠᱩᱥᱤ ᱨᱟᱹᱥᱠᱟᱹ ᱞᱮ ᱵᱩᱡᱷᱟᱹᱣᱮᱫᱼᱟ ᱞᱮ᱾ ᱦᱳᱭ᱾ ᱛᱚ ᱟᱨ ᱫᱩᱠ ᱨᱮᱭᱟᱜ ᱠᱟᱛᱷᱟ, ᱱᱚᱣᱟ ᱥᱩᱨ ᱨᱮ ᱱᱟᱜ ᱟᱞᱮ ᱥᱚᱢᱩᱫᱨ ᱵᱨᱤᱠᱠᱷᱚ ᱢᱮᱱᱟᱜᱼᱟ᱾ ᱥᱚᱢᱩᱫᱨ ᱵᱨᱤᱠᱠᱷᱚ ᱵᱟᱝ? ᱦᱳᱭ, ᱥᱚᱢᱩᱫᱨ ᱵᱨᱤᱠᱠᱷᱚ, ᱚᱱᱟ ᱥᱟᱶᱛᱮ ᱠᱟᱣ ᱰᱮᱢ ᱢᱮᱱᱟᱜᱼᱟ᱾ ᱟᱪᱪᱷᱟ᱾ ᱛᱚ ᱫᱩᱠ ᱨᱮᱭᱟᱜ ᱠᱟᱛᱷᱟ ᱞᱤᱧ ᱞᱟᱹᱭᱟ, ᱨᱩᱵᱤᱫᱟ ᱛᱟᱹᱠᱤᱱ ᱤᱱᱟᱹ ᱚᱱᱟ ᱵᱟᱹᱞᱤᱧ ᱥᱮᱴᱮᱨ ᱦᱚᱪᱚ ᱫᱟᱲᱮᱭᱟᱠᱤᱱ ᱠᱟᱱᱟ᱾ ᱚᱱᱟᱜᱮ ᱫᱩᱠ ᱫᱚ ᱱᱟᱜ, ᱵᱟᱝ? ᱫᱩᱠ ᱫᱚ ᱟᱹᱞᱤᱧ ᱞᱤᱧ ᱵᱩᱡᱷᱟᱹᱣᱟ ᱟᱹᱞᱤᱧ᱾ ᱟᱪᱪᱷᱟ, ᱟᱪᱪᱷᱟ, ᱟᱪᱪᱷᱟ᱾ ᱟᱨ ᱫᱩᱠ ᱫᱚ ᱪᱮᱫ ᱦᱚᱸ ᱵᱟᱝ, ᱛᱚ ᱡᱟᱛᱨᱟ ᱟᱹᱰᱤ ᱵᱷᱟᱹᱜᱤ ᱞᱮᱠᱟ ᱦᱩᱭᱱᱟ᱾ ᱛᱚ ᱚᱱᱟ ᱡᱟᱛᱨᱟ ᱤᱫᱤ ᱠᱟᱛᱮ ᱜᱮ ᱱᱟᱜ ᱵᱟᱨ ᱯᱚᱫ ᱜᱟᱱ ᱨᱩᱵᱤᱫᱟ ᱛᱟᱹᱠᱤᱱ ᱠᱤᱱ ᱞᱟᱹᱭᱟ᱾ ᱟᱨ ᱡᱟᱛᱨᱟ ᱢᱟᱵᱚᱱ ᱧᱮᱞᱮᱫ ᱜᱮᱭᱟ ᱱᱟᱜ, ᱟᱨ ᱚᱱᱟ ᱫᱚ ᱪᱮᱫ ᱵᱚᱱ ᱞᱟᱹᱭᱟ ᱟᱫᱚ? ᱱᱟᱥᱮᱱᱟᱜ ᱰᱟᱭᱞᱚᱜ ᱱᱟᱥᱮᱱᱟᱜ ᱞᱟᱹᱭ ᱧᱚᱜ ᱵᱤᱱ᱾ ᱟᱹᱞᱤᱧ ᱢᱟ ᱰᱟᱭᱞᱚᱜ ᱢᱟᱞᱟ ᱢᱟᱞᱤᱧ ᱵᱟᱝ ᱠᱟᱱᱟ, ᱚᱱᱮ ᱠᱚ ᱞᱟᱹᱭᱟ ᱞᱚᱠᱠᱷᱚᱱ ᱫᱟᱫᱟ ᱱᱟᱜ ᱮ ᱞᱟᱹᱭ ᱛᱟᱵᱚᱜᱼᱟ, "ᱠᱷᱮᱞᱟ ᱦᱚᱵᱮ᱾" ᱠᱷᱮᱞᱟ ᱦᱚᱵᱮ, ᱦᱳᱭ, ᱦᱳᱭ, ᱦᱳᱭ᱾ ᱤᱧᱟᱹᱜ ᱧᱩᱛᱩᱢ ᱠᱷᱮᱞᱟ᱾ ᱠᱷᱮᱞᱟ᱾ ᱤᱠᱷᱟᱹᱱ ᱢᱟᱴᱷ ᱨᱮᱫᱚ ᱵᱟᱹᱧ ᱠᱷᱮᱞᱟ᱾ ᱵᱟᱹᱧ ᱠᱷᱮᱞᱟ᱾ ᱟᱨ ᱤᱧ ᱡᱚᱠᱷᱚᱱᱤᱧ ᱠᱷᱮᱞᱟ, ᱫᱤᱥᱚᱢ ᱦᱚᱲ ᱠᱚ ᱧᱮᱞᱟ᱾ ᱟᱨ ᱠᱚ ᱢᱮᱱᱟ, "ᱠᱷᱮᱞᱟ ᱦᱚᱵᱮ᱾" ᱠᱷᱮᱞᱟ ᱦᱚᱵᱮ᱾ Happy New Year. Happy New Year. ᱛᱚ ᱟᱹᱰᱤ ᱨᱟᱹᱥᱠᱟᱹ ᱵᱩᱡᱷᱟᱹᱣ ᱮᱱᱟ᱾ ᱦᱳᱭ᱾ ᱟᱨ ᱱᱚᱛᱮ ᱨᱮ ᱫᱤᱫᱤ ᱛᱟᱵᱚᱱ ᱢᱮᱱᱟᱭᱟ᱾ ᱦᱳᱭ᱾ ᱱᱚᱛᱮ ᱨᱮ ᱫᱤᱫᱤ ᱛᱤᱠᱤᱱ ᱟᱨ ᱵᱤᱴᱤ ᱛᱤᱠᱤᱱ᱾ ᱢᱟ ᱫᱤᱫᱤ, ᱟᱹᱵᱤᱱ ᱪᱮᱫ ᱵᱤᱱ ᱞᱟᱹᱭᱟ? Happy New Year. Happy New Year ᱥᱟᱱᱟᱢ ᱠᱚ᱾ ᱡᱚᱦᱟᱨ᱾ ᱱᱚᱰᱮ ᱦᱮᱡ ᱠᱟᱛᱮ ᱚᱠᱟ ᱞᱮᱠᱟ ᱵᱩᱡᱷᱟᱹᱣ ᱠᱮᱜᱼᱟ ᱵᱤᱱ? ᱵᱮᱥ ᱜᱮ᱾ ᱟᱹᱰᱤ ᱵᱮᱥ ᱵᱩᱡᱷᱟᱹᱜ ᱠᱟᱱᱟ ᱱᱤᱛᱚᱜ ᱦᱚᱸ᱾ ᱨᱟᱹᱥᱠᱟᱹ ᱜᱮ ᱵᱩᱡᱷᱟᱹᱜ ᱠᱟᱱᱟ ᱥᱮ? ᱦᱳᱭ᱾ ᱟᱯᱮᱭᱟᱜ ᱱᱚᱣᱟ ᱠᱚᱨᱮ ᱪᱮᱫ ᱠᱚ ᱢᱮᱱᱟᱜᱼᱟ ᱟᱨ ᱞᱮ ᱧᱮᱞ ᱛᱚᱨᱟᱭᱟ ᱦᱟᱸᱜ᱾ ᱱᱚᱰᱮ ᱯᱩᱨᱟᱹ ᱛᱟᱦᱮᱸ ᱠᱟᱱᱟ ᱠᱟᱣ ᱰᱮᱢ, ᱚᱱᱟ ᱥᱩᱨ ᱨᱮ ᱛᱟᱦᱮᱸ ᱠᱟᱱᱟ ᱥᱚᱢᱩᱫᱨ ᱵᱨᱤᱠᱠᱷᱚ᱾ ᱦᱮᱸ, ᱯᱤᱠᱱᱤᱠ ᱛᱚᱨᱟᱭᱟ ᱠᱚ ᱞᱟᱹᱭ ᱫᱟᱞᱮ, ᱵᱟᱹᱱᱩᱜ ᱛᱟᱞᱮᱭᱟ ᱚᱠᱟ ᱨᱮᱦᱚᱸ ᱯᱨᱳᱜᱨᱟᱢ᱾ ᱱᱚᱛᱮ ᱨᱮᱦᱚᱸ ᱢᱮᱱᱟᱜᱼᱟ ᱫᱮᱵᱽᱠᱩᱸᱰ᱾ ᱫᱮᱵᱽᱠᱩᱸᱰ᱾ ᱟᱪᱪᱷᱟ, ᱥᱚᱢᱩᱫᱨ ᱵᱨᱤᱠᱠᱷᱚ ᱫᱚ ᱚᱠᱟ ᱫᱷᱟᱨᱮ ᱢᱮᱱᱟᱜᱼᱟ? ᱱᱚᱣᱟ ᱨᱳᱰ ᱫᱚ ᱥᱮ ᱥᱤᱫᱷᱟᱹ ᱚᱱᱟ ᱥᱩᱨ ᱨᱮ ᱢᱮᱱᱟᱜᱼᱟ᱾ ᱴᱷᱤᱠ ᱜᱮᱭᱟ ᱛᱟᱵᱚᱱ, ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱢᱟ᱾ ᱟᱫᱚ ᱛᱟᱵᱚᱱ ᱦᱟᱸᱜ ᱱᱚᱰᱮ ᱱᱟᱦᱟᱜ ᱵᱮᱞᱩᱱ ᱞᱮ ᱦᱟᱛᱟᱣᱮᱫᱼᱟ, ᱱᱚᱜᱼᱚ ᱱᱚᱣᱟ ᱵᱮᱞᱩᱱ ᱦᱟᱸᱜ ᱚᱸᱰᱮ ᱪᱮᱛᱟᱱ ᱨᱮ, ᱚᱸᱰᱮ ᱪᱮᱛᱟᱱ ᱴᱷᱮᱱ ᱜᱮ ᱨᱟᱠᱟᱵ ᱪᱟᱞᱟᱜ ᱠᱟᱱ ᱫᱚ᱾ ᱢᱟ ᱵᱟᱪᱷᱟᱣ ᱢᱮ, ᱚᱠᱟᱢ ᱦᱟᱛᱟᱣᱟ? ᱟᱨ ᱛᱟᱵᱚᱱ ᱱᱚᱰᱮᱱᱟᱜ ᱵᱟᱫ ᱵᱟᱹᱠᱤ ᱠᱚᱢᱤᱴᱤ ᱠᱚᱠᱚ ᱫᱩᱲᱩᱵ ᱟᱠᱟᱱ ᱛᱟᱵᱚᱣᱟ ᱟᱨ ᱡᱚᱛᱚ ᱯᱩᱨᱟᱹ ᱨᱟᱹᱥᱠᱟᱹ ᱨᱮ ᱢᱮᱱᱟᱜ ᱠᱚᱣᱟ᱾ ᱟᱨ ᱱᱩᱭ ᱠᱷᱟᱥ ᱠᱚᱨᱮ, ᱠᱷᱟᱥ ᱫᱷᱟᱨᱟᱭᱤᱡ ᱯᱷᱮᱱ ᱛᱟᱵᱚᱱ᱾ ᱟᱹᱞᱤᱧ ᱫᱚᱞᱤᱧ ᱦᱩᱭᱩᱜ ᱠᱟᱱᱟ ᱱᱚᱣᱟ ᱵᱟᱹᱞᱤᱱᱟᱲ ᱨᱤᱱᱤᱡ ᱥᱚᱱᱛᱳᱥ ᱢᱩᱨᱢᱩ᱾ ᱦᱳᱭ᱾ ᱟᱫᱚ ᱪᱮᱫ ᱞᱮᱠᱟ ᱵᱤᱱ ᱵᱩᱡᱷᱟᱹᱣᱮᱫᱼᱟ ᱱᱟᱣᱟ ᱥᱮᱨᱢᱟ ᱨᱮ? ᱠᱟᱹᱴᱤᱡ ᱞᱟᱹᱭ ᱛᱟᱵᱤᱱ᱾ ᱱᱟᱣᱟ ᱥᱮᱨᱢᱟ ᱨᱮ ᱟᱹᱰᱤ ᱨᱟᱹᱥᱠᱟᱹ, ᱡᱮᱢᱚᱱ ᱨᱟᱹᱥᱠᱟᱹ ᱵᱩᱡᱷᱟᱹᱜ ᱠᱟᱱᱟ᱾ ᱫᱤᱱ ᱠᱟᱞᱚᱢ ᱠᱷᱚᱱ ᱦᱚᱸᱞᱮ ᱡᱟᱛᱨᱟ ᱠᱮᱜᱼᱟ, ᱱᱮᱥ ᱦᱚᱸᱞᱮ ᱡᱟᱛᱨᱟ ᱠᱮᱜᱼᱟ, ᱵᱟᱨ ᱥᱮᱨᱢᱟ ᱞᱮ ᱡᱟᱛᱨᱟ ᱟᱠᱟᱫ ᱞᱮᱠᱟᱞᱮ ᱵᱩᱡᱷᱟᱹᱣᱮᱫᱼᱟ᱾ ᱢᱟᱱᱮ, ᱦᱳᱭ᱾ 2024 ᱞᱟᱥᱴ ᱟᱨ 2025 ᱯᱷᱟᱥᱴ ᱫᱷᱟᱹᱵᱤᱡ ᱞᱮ ᱡᱟᱛᱨᱟ ᱟᱠᱟᱫᱼᱟ᱾ ᱢᱟᱱᱮ ᱵᱟᱨ ᱥᱮᱨᱢᱟ ᱞᱮ ᱡᱟᱛᱨᱟ ᱟᱠᱟᱫ ᱟᱞᱮ ᱫᱚ, 24 ᱠᱷᱚᱱᱟᱜ 25 ᱫᱷᱟᱹᱵᱤᱡ᱾ ᱦᱳᱭ᱾ 24 ᱨᱮᱞᱮ ᱮᱦᱚᱵ ᱠᱮᱜᱼᱟ, 25 ᱨᱮᱞᱮ ᱢᱩᱪᱟᱹᱫ ᱠᱟᱫᱟ᱾ ᱦᱳᱭ᱾ ᱯᱩᱨᱟᱹ ᱠᱚᱰᱨᱟ ᱜᱮ ᱡᱷᱚᱛᱚᱱᱟᱜ ᱨᱟᱹᱥᱠᱟᱹ ᱨᱮᱜᱮ ᱢᱮᱱᱟᱜ ᱠᱚ ᱛᱟᱵᱚᱣᱟ᱾ ᱟᱫᱚ ᱛᱟᱵᱚᱱ ᱯᱩᱨᱟᱹ ᱠᱚᱢᱤᱴᱤ ᱛᱟᱵᱚᱱ ᱱᱤᱛᱚᱜ ᱫᱷᱟᱹᱵᱤᱡ ᱠᱚ ᱨᱟᱹᱥᱠᱟᱹᱜ ᱠᱟᱱ ᱜᱮᱭᱟ, ᱦᱮᱸ ᱪᱮ? ᱟᱫᱚ ᱱᱤᱛᱚᱜ ᱚᱱᱟᱛᱮ ᱱᱟᱦᱟᱜ ᱟᱨᱚ ᱨᱟᱹᱥᱠᱟᱹ ᱛᱮ ᱱᱟᱦᱟᱜ ᱪᱟᱦᱟ ᱠᱚ ᱟᱹᱜᱩ ᱟᱠᱟᱜᱼᱟ ᱯᱩᱨᱟᱹ ᱥᱤᱵᱤᱞ ᱥᱤᱵᱤᱞ᱾ ᱯᱩᱨᱟᱹ ᱥᱯᱮᱥᱟᱞ ᱪᱟ ᱟᱹᱜᱩ ᱦᱩᱭ ᱟᱠᱟᱱᱟ᱾ ᱱᱩᱠᱤᱱ ᱯᱨᱚᱫᱷᱟᱱ ᱢᱚᱱᱛᱨᱤ ᱟᱹᱰᱤ ᱠᱩᱨᱩᱢᱩᱴᱩ ᱠᱤᱱ ᱪᱷᱩᱴᱟᱹᱣ ᱟᱠᱟᱱᱟ᱾ ᱦᱳᱭ, ᱦᱳᱭ᱾ ᱯᱨᱚᱫᱷᱟᱱ ᱵᱟᱹᱵᱩ, ᱟᱹᱵᱤᱱ ᱨᱩᱵᱤᱫᱟ ᱢᱤᱫᱴᱟᱝ ᱪᱟ ᱵᱮᱱ, ᱦᱟᱱᱛᱮ ᱫᱤᱫᱤ ᱠᱚ ᱢᱮᱱᱟᱜ ᱠᱚᱣᱟ᱾ ᱦᱳᱭ, ᱧᱩ ᱩᱛᱟᱹᱨᱮᱜᱼᱟ ᱞᱤᱧ ᱱᱚᱜᱼᱚᱭ ᱟᱠᱚ ᱥᱟᱢᱟᱝ ᱨᱮᱜᱮ᱾ ᱟᱠᱚ ᱪᱮᱫᱟᱜ? ᱟᱨ ᱛᱟᱵᱚᱱ ᱱᱟᱜ ᱟᱨᱦᱚᱸ ᱠᱚᱢᱤᱴᱤ ᱠᱚᱲᱟ ᱠᱚ ᱟᱹᱜᱩ ᱟᱠᱟᱫ ᱛᱟᱵᱚᱣᱟ ᱱᱚᱣᱟ ᱞᱚᱯᱚᱨ ᱞᱚᱯᱚᱨᱟᱜ ᱪᱮᱫ ᱠᱟᱱᱟ ᱱᱟᱜ, ᱦᱮᱸ ᱪᱮ? ᱱᱚᱜᱼᱚᱭ ᱯᱩᱨᱟᱹ ᱥᱚᱲᱮ ᱠᱚ ᱪᱮᱫ ᱠᱚ ᱢᱮᱱᱟᱜ ᱵᱚᱲᱚᱡ ᱦᱟᱺᱰᱤ ᱞᱮᱠᱟ ᱧᱮᱞᱚᱜ ᱠᱟᱱᱟ, ᱠᱤᱱᱛᱩ ᱟᱹᱰᱤ ᱠᱚᱰᱟ᱾ ᱥᱤᱵᱤᱞ ᱠᱟᱱᱟ ᱪᱮᱛᱟ ᱠᱚ ᱞᱟᱹᱭᱟ, ᱦᱮᱲᱮᱢ ᱵᱩᱡᱷᱟᱹᱜ ᱠᱟᱱᱟ᱾ ᱟᱪᱪᱷᱟ, ᱢᱟᱥᱮ ᱛᱟᱵᱚᱱ ᱪᱮᱫ ᱞᱮᱠᱟ ᱵᱩᱡᱷᱟᱹᱜ ᱠᱟᱱᱟ? ᱟᱪᱪᱷᱟ, ᱪᱮᱫ ᱠᱟᱱᱟ ᱢᱟᱥᱮ ᱵᱚᱭᱦᱟ, ᱞᱟᱹᱭ ᱧᱚᱜ ᱛᱟᱵᱚᱱ ᱯᱮ᱾ ᱦᱳᱭ, ᱠᱷᱤᱨᱤ᱾ ᱱᱚᱣᱟ ᱫᱚ ᱥᱚᱲᱮ᱾ ᱥᱚᱲᱮ᱾ ᱥᱚᱲᱮ ᱵᱟᱝ? ᱦᱳᱭ᱾ ᱟᱵᱚ ᱪᱮᱫ ᱱᱚᱣᱟ ᱱᱟᱣᱟ ᱵᱚᱨᱥᱚ ᱨᱮᱱᱟᱜ? ᱱᱟᱣᱟ ᱵᱚᱨᱥᱚ ᱥᱚᱲᱮ᱾ ᱦᱳᱭ, ᱦᱳᱭ, ᱦᱳᱭ᱾ ᱦᱳᱭ, ᱦᱳᱭ᱾ ᱦᱳᱭ, ᱮᱢᱟᱜ ᱫᱤᱧᱟ ᱠᱚ ᱱᱚᱜᱼᱚᱭ ᱛᱟᱨᱟ, ᱱᱚᱜᱼᱚᱭ ᱛᱟᱨᱟ᱾ ᱱᱚᱜᱼᱚ ᱱᱟ ᱫᱚ ᱱᱟᱦᱟᱜ ᱤᱧᱟᱹᱜ ᱠᱟᱱᱟ, ᱦᱮᱸ ᱪᱮ? Incoming voice call from Abhijit Birsa Munda ᱦᱟᱜ ᱯᱨᱚᱥᱟᱫᱽ, ᱦᱮᱸ ᱪᱮ? ᱱᱟᱦᱟᱜ ᱱᱚᱰᱮ ᱵᱤᱨᱥᱟ ᱢᱩᱱᱰᱟᱹ ᱦᱟᱜ ᱥᱴᱮᱪᱩ ᱢᱮᱱᱟᱜᱼᱟ, ᱦᱮᱸ ᱪᱮ? ᱟᱫᱚ ᱱᱚᱰᱮ ᱠᱟᱹᱴᱤᱡ ᱱᱟᱦᱟᱜ ᱞᱮ ᱜᱚᱰ ᱡᱚᱦᱟᱨ ᱧᱚᱜᱮᱜᱼᱟ᱾ ᱪᱮᱫᱟᱜ ᱟᱵᱚ ᱱᱚᱣᱟ 1 ᱡᱟᱱᱩᱣᱟᱨᱤ ᱨᱮ ᱟᱵᱚ ᱟᱹᱫᱤᱵᱟᱹᱥᱤ ᱪᱮᱛᱟᱱ ᱨᱮ ᱟᱹᱰᱤ ᱚᱱᱱᱟᱭ ᱚᱛᱛᱟᱪᱟᱨ ᱦᱩᱭ ᱞᱮᱱᱟ ᱥᱟᱨᱟᱭᱠᱮᱞᱟ ᱠᱷᱟᱨᱥᱟᱣᱟ ᱨᱮ, ᱦᱮᱸ ᱪᱮ? ᱚᱱᱟ ᱢᱟ ᱡᱚᱛᱚ ᱜᱮᱵᱚᱱ ᱵᱟᱰᱟᱭᱟ, ᱠᱤᱱᱛᱩ ᱱᱟᱣᱟ ᱥᱮᱨᱢᱟ ᱦᱤᱥᱟᱹᱵ ᱛᱮ ᱠᱤᱪᱷᱩ ᱵᱚᱱ ᱢᱟᱱᱟᱣ ᱵᱟᱛᱟᱣᱮᱫ ᱜᱮᱭᱟ᱾ ᱟᱨ ᱱᱚᱣᱟ ᱦᱚᱸ ᱢᱟᱱᱟᱣ ᱵᱟᱛᱟᱣ ᱫᱚᱨᱠᱟᱨ ᱜᱮ, ᱦᱮᱸ ᱪᱮ? ᱟᱵᱚᱨᱮᱱ ᱡᱟᱦᱟᱸᱭ ᱥᱚᱦᱤᱫ ᱠᱚ, ᱩᱱᱠᱩ ᱩᱭᱦᱟᱹᱨ ᱫᱚᱨᱠᱟᱨ᱾ ᱟᱫᱚ ᱚᱱᱟᱛᱮ ᱱᱟᱦᱟᱜ ᱟᱞᱮᱨᱮᱱ ᱡᱚᱛᱚ ᱠᱚ ᱦᱮᱡ ᱟᱠᱟᱱ ᱛᱟᱵᱚᱣᱟ, ᱟᱨ ᱠᱚ ᱜᱚᱰ ᱡᱚᱦᱟᱨ ᱧᱚᱜᱮᱫ ᱛᱟᱵᱚᱣᱟ᱾ ᱟᱫᱚ ᱤᱧ ᱦᱚᱸ ᱱᱟᱜ ᱤᱧ ᱜᱚᱰ ᱡᱚᱦᱟᱨ ᱧᱚᱜᱟ᱾ ᱪᱮᱫᱟᱜ ᱱᱩᱠᱩ ᱡᱤᱣᱤ ᱠᱚ ᱟᱞᱟᱭ ᱞᱮᱜᱼᱟ ᱢᱮᱱᱛᱮ ᱟᱵᱚ ᱛᱮᱦᱮᱧ ᱱᱚᱣᱟ ᱫᱷᱟᱹᱨᱛᱤ ᱨᱮᱵᱚᱱ ᱫᱟᱬᱟ ᱵᱟᱲᱟ ᱫᱟᱲᱮᱭᱟᱜ ᱠᱟᱱᱟ, ᱦᱮᱸ ᱪᱮ? ᱦᱳᱭ, ᱵᱚᱸᱜᱟ ᱵᱩᱨᱩ ᱛᱟᱵᱚᱣᱟ᱾ ᱱᱤᱢᱟᱜᱟᱛ ᱵᱮᱴᱟᱭ ᱵᱚᱸᱜᱟ ᱠᱮᱜᱼᱟ, ᱵᱟᱦᱟᱭ ᱡᱚᱦᱟᱨ ᱠᱮᱜᱼᱟ, ᱵᱟᱦᱟ ᱠᱚ ᱮᱢ ᱠᱮᱜᱼᱟ᱾ ᱦᱳᱭ, ᱟᱫᱚ ᱡᱷᱚᱛᱚ ᱢᱤᱢᱤᱫᱴᱟᱝ ᱦᱟᱸᱜ ᱠᱚ ᱡᱚᱦᱟᱨᱮᱫ ᱛᱟᱞᱮᱭᱟ, ᱦᱮᱸ ᱪᱮ? ᱦᱳᱭ, ᱟᱨᱚ ᱱᱟᱜ ᱯᱟᱹᱪᱷᱞᱟᱹ ᱥᱮᱱ ᱠᱚ ᱦᱤᱡᱩᱜ ᱠᱟᱱᱟ ᱦᱟᱹᱱᱠᱩ ᱠᱚ, ᱡᱷᱚᱛᱚ ᱱᱟᱜ ᱠᱚ ᱡᱚᱦᱟᱨᱮᱜᱼᱟ᱾ ᱟᱨᱚ ᱫᱚᱦᱲᱟ ᱛᱤᱧ ᱞᱟᱹᱭ ᱟᱯᱮ ᱠᱟᱱ ᱛᱟᱵᱚᱱᱟ, ᱱᱩᱭ ᱫᱚ ᱱᱟᱜ ᱟᱵᱚᱭᱤᱡ ᱵᱷᱚᱜᱚᱵᱟᱱ ᱵᱤᱨᱥᱟ ᱢᱩᱱᱰᱟ ᱠᱟᱱᱟᱭ, ᱦᱮᱸ ᱪᱮ? ᱟᱫᱚ ᱛᱟᱵᱚᱱ ᱵᱮᱠ ᱠᱮᱢᱮᱨᱟ ᱛᱮ ᱠᱟᱹᱴᱤᱡ ᱪᱮᱦᱨᱟ ᱫᱷᱟᱨᱟ ᱟᱨ ᱧᱮᱞ ᱦᱚᱪᱚ ᱯᱮ ᱨᱮᱱᱟᱜ ᱤᱧ ᱪᱮᱥᱴᱟᱭᱮᱫᱼᱟ, ᱦᱮᱸ ᱪᱮ? ᱚᱱᱠᱟ ᱛᱮᱵᱚᱱ ᱡᱚᱛᱚ ᱠᱚ ᱦᱮᱡ ᱟᱠᱟᱱᱟ ᱢᱤᱢᱤᱫᱴᱟᱝ ᱛᱮ, ᱡᱚᱦᱟᱨ ᱵᱟᱲᱟ ᱠᱟᱛᱮ ᱱᱟᱜ ᱠᱚ ᱨᱩᱣᱟᱹᱲ ᱠᱟᱱᱟ, ᱦᱮᱸ ᱪᱮ? ᱱᱤᱛᱚᱜ ᱫᱚ ᱛᱟᱹᱦᱩᱸ ᱪᱮᱦᱨᱟ ᱫᱷᱟᱨᱟ ᱧᱮᱞᱚᱜ ᱠᱟᱱ ᱛᱟᱵᱚ ᱟᱵᱚ ᱵᱷᱚᱜᱚᱵᱟᱱ ᱵᱤᱨᱥᱟ ᱢᱩᱱᱰᱟ᱾ ᱟᱨ ᱱᱚᱰᱮ ᱱᱟᱜ ᱱᱩᱭ ᱵᱷᱚᱜᱚᱵᱟᱱ ᱵᱤᱨᱥᱟ ᱢᱩᱱᱰᱟ ᱵᱚᱸᱜᱟ ᱵᱩᱨᱩ ᱠᱟᱛᱮ ᱜᱮ ᱱᱟᱜ ᱡᱟᱛᱨᱟ ᱠᱚ ᱥᱟᱯᱲᱟᱣ ᱞᱮᱫ ᱛᱟᱵᱚᱣᱟ, ᱦᱮᱸ ᱪᱮ? ᱦᱳᱭ ᱛᱟᱵᱚᱱ, ᱟᱫᱚ ᱱᱤᱛᱚᱜ ᱫᱚ ᱠᱟᱹᱴᱤᱡ ᱵᱚᱱ ᱯᱷᱳᱴᱳ ᱧᱚᱜᱚᱜᱼᱟ, ᱦᱮᱸ ᱪᱮ?